ᱢᱟᱨᱰᱤ᱾ ᱥᱟᱹᱫᱷᱩ ᱢᱟᱨᱰᱤ᱾ ᱦᱮᱸ᱾ ᱚᱠᱟ ᱨᱤᱱᱤᱡ ᱠᱟᱱᱟᱭ? ᱩᱰᱤᱥᱟ ᱨᱟᱭᱨᱚᱝᱯᱩᱨ᱾ ᱡᱚᱛᱚ ᱱᱩᱠᱩ ᱛᱮᱸᱜᱮ ᱛᱮᱸᱜᱮ ᱜᱨᱩᱯ ᱠᱟᱱᱟ ᱠᱚ, ᱦᱮᱸ ᱥᱮ? ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱚᱠᱩᱱᱟᱛᱷ ᱥᱚᱨᱮᱱ, ᱟᱨ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱ ᱛᱤᱧᱟᱹ ᱱᱚᱣᱟ ᱵᱷᱤᱰᱤᱭᱳ ᱨᱮ᱾ ᱟᱨ ᱛᱮᱦᱮᱧ ᱫᱚ ᱦᱟᱸᱜ ᱯᱷᱤᱞᱦᱟᱞ ᱚᱲᱟᱜ ᱨᱮᱜᱮ ᱢᱤᱱᱟᱹᱧᱟ ᱥᱮᱛᱟᱜ ᱠᱷᱚᱱ, ᱟᱨ ᱟᱞᱮ ᱥᱮᱱ ᱢᱟ ᱥᱚᱠᱛᱚ ᱜᱮ ᱡᱟᱹᱯᱩᱫ ᱠᱮᱜᱼᱟᱭ᱾ ᱥᱮᱛᱟᱜ ᱢᱮᱱᱫᱚ 3-4 ᱵᱟᱡᱮ ᱥᱮᱱ ᱠᱷᱚᱱ ᱯᱩᱨᱟᱹ ᱡᱟᱹᱯᱩᱫ, ᱡᱟᱹᱯᱩᱫ, ᱯᱩᱨᱟᱹ ᱫᱤᱱ ᱥᱟᱨᱟ ᱡᱟᱹᱯᱩᱫ ᱨᱮᱜᱮ ᱫᱚᱦᱚ ᱟᱠᱟᱫᱼᱟᱭ᱾ ᱟᱨ ᱱᱤᱛᱚᱜ ᱱᱟᱥᱮᱱᱟᱜ ᱦᱟᱞᱠᱟ ᱠᱟᱹᱴᱤᱡ ᱮ ᱯᱷᱟᱨᱪᱟ ᱧᱚᱜ ᱟᱠᱟᱫᱼᱟ, ᱮᱱᱛᱮ ᱨᱮᱦᱚᱸ ᱫᱟᱜ ᱦᱤᱡᱩᱜ ᱞᱮᱠᱟ ᱵᱩᱡᱷᱟᱹᱜ ᱠᱟᱱᱟ ᱱᱟᱥᱮ ᱱᱟᱥᱮ᱾ ᱛᱚ ᱫᱤᱱ ᱵᱷᱳᱨ ᱚᱲᱟᱜ ᱨᱮᱜᱮ ᱛᱟᱦᱮᱸ ᱦᱩᱭ ᱞᱮᱱᱟ, ᱛᱮᱦᱮᱧ ᱫᱚ ᱚᱠᱟ ᱥᱮᱱ ᱦᱚᱸ ᱵᱟᱝ ᱪᱟᱞᱟᱣ ᱦᱩᱭ ᱠᱟᱱᱟ᱾ ᱟᱫᱚ ᱱᱤᱛᱚᱜ ᱦᱟᱸᱜ ᱠᱟᱹᱴᱤᱡ ᱪᱟᱞᱟᱜ ᱨᱮᱱᱟᱜ ᱯᱨᱳᱜᱨᱟᱢ ᱫᱚᱦᱚ ᱦᱩᱭ ᱠᱟᱱᱟ, ᱱᱚᱜᱼᱚᱭ ᱦᱟᱸᱜ ᱥᱟᱡᱽ ᱥᱟᱯᱲᱟᱣ ᱵᱟᱲᱟ ᱠᱟᱛᱮ ᱨᱮᱰᱤ ᱦᱩᱭ ᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱟᱞᱮ ᱟᱹᱛᱩ ᱠᱩᱞᱦᱤ, ᱟᱨ ᱱᱚᱛᱮ ᱱᱚᱜᱼᱚᱭ ᱟᱞᱮ ᱚᱲᱟᱜ, ᱦᱮᱸ ᱥᱮ, ᱵᱷᱚᱸᱫᱚᱨ ᱵᱷᱚᱝ᱾ ᱱᱚᱜᱼᱚ ᱱᱚᱝᱠᱟ ᱢᱤᱫ ᱫᱷᱟᱨᱮ ᱫᱚ ᱦᱟᱸᱜ ᱞᱮ ᱱᱟᱥᱮᱱᱟᱜ ᱞᱮ ᱛᱤᱨᱯᱚᱞ ᱛᱮᱞᱮ ᱮᱥᱮᱫ ᱟᱠᱟᱫᱼᱟ, ᱟᱨ ᱱᱚᱛᱮ ᱫᱚ ᱱᱚᱜᱼᱚᱭ ᱞᱟᱲᱮᱭᱟ ᱞᱟᱲᱮᱭᱟ ᱦᱟᱸᱜ ᱠᱟᱸᱛ ᱧᱮᱞᱚᱜ ᱠᱟᱱᱟ᱾ ᱟᱨ ᱛᱟᱦᱚᱞᱮ ᱱᱚᱜᱼᱚᱭ ᱢᱩᱱᱜᱟᱹ ᱫᱟᱨᱮ ᱡᱟᱦᱟᱸ, ᱱᱚᱣᱟ ᱦᱟᱸᱜ ᱱᱚᱜᱼᱚᱭ ᱢᱩᱱᱜᱟᱹ ᱫᱟᱨᱮ ᱪᱷᱟᱴᱠᱟ ᱨᱮᱜᱮ ᱢᱮᱱᱟᱜᱼᱟ, ᱦᱮᱸ ᱥᱮ᱾ ᱟᱨ ᱛᱤᱥ ᱞᱮ ᱵᱟᱦᱟᱜ ᱠᱟᱱᱟ ᱟᱞᱮ ᱟᱹᱛᱩ ᱨᱮᱫᱚ, ᱛᱚ ᱡᱟᱠᱮ ᱡᱮᱢᱚᱱ ᱦᱟᱸᱜ ᱠᱚ ᱵᱟᱦᱟ ᱤᱫᱤ ᱜᱚᱫ ᱮᱱᱟ᱾ ᱟᱨ ᱟᱞᱮ ᱟᱹᱛᱩ ᱛᱤᱥᱚᱜ ᱵᱟᱦᱟᱜ ᱠᱟᱱᱟᱞᱮ, ᱛᱮᱦᱮᱧᱟᱜ ᱱᱚᱣᱟ ᱵᱷᱤᱰᱤᱭᱳ ᱨᱮᱵᱚᱱ ᱵᱟᱲᱟᱭ ᱫᱟᱲᱮᱭᱟᱜᱼᱟ᱾ ᱱᱤᱛᱚᱜ ᱛᱟᱢᱟ ᱫᱚ ᱱᱚᱜᱼᱚᱭ ᱛᱟᱞᱟ ᱠᱩᱞᱦᱤ ᱟᱠᱷᱲᱟ ᱨᱮ ᱢᱮᱱᱟᱜ ᱟᱠᱟᱫᱤᱧᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱯᱟᱹᱪᱷᱞᱟᱹ ᱥᱮᱱ ᱡᱚᱡᱚ ᱫᱟᱨᱮ, ᱦᱮᱸ ᱥᱮ, ᱠᱚ ᱞᱟᱹᱭᱟ ᱡᱚᱡᱚ ᱵᱩᱴᱟᱹ ᱟᱠᱷᱲᱟ, ᱟᱠᱷᱲᱟ ᱢᱟ ᱟᱠᱷᱲᱟ, ᱡᱚᱡᱚ ᱵᱩᱴᱟᱹ ᱟᱠᱷᱲᱟ, ᱦᱮᱸ ᱥᱮ᱾ ᱱᱚᱜᱼᱚ ᱱᱟ ᱜᱮ ᱦᱟᱸᱜ ᱱᱚᱣᱟ ᱡᱚᱡᱚ ᱫᱟᱨᱮ ᱫᱚ᱾ ᱟᱨ ᱚᱱᱟ ᱫᱚ ᱦᱟᱸᱜ ᱠᱞᱟᱵᱽ ᱨᱮ ᱢᱮᱱᱟᱜ ᱞᱤᱧᱟ, ᱟᱞᱮᱭᱟᱜ ᱚᱱᱟ ᱠᱞᱟᱵᱽ ᱪᱷᱟᱴᱠᱟ ᱨᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ BCRMG club ᱵᱚᱱᱜᱨᱟᱢ, ᱡᱟᱦᱟᱸ ᱫᱚ ᱱᱚᱣᱟ ᱠᱞᱟᱵᱽ ᱫᱚ 1986 ᱤᱥᱣᱤ ᱨᱮ ᱵᱮᱱᱟᱣ ᱞᱮᱱᱟ᱾ ᱟᱨ ᱱᱚᱜᱼᱚᱭ ᱱᱮᱛᱟᱨ ᱦᱚᱸ ᱢᱮᱱᱟᱜ ᱜᱮᱭᱟ, ᱦᱮᱸ ᱥᱮ᱾ ᱟᱨ ᱠᱟᱹᱴᱤᱡ ᱦᱟᱸᱜ ᱯᱚᱥᱟᱜ ᱟᱠᱟᱱᱟ ᱵᱷᱤᱛᱨᱤ ᱥᱮᱱ ᱠᱟᱸᱛ ᱠᱚ, ᱦᱮᱸ ᱥᱮ᱾ 1986 ᱢᱟᱱᱮ ᱟᱹᱰᱤ ᱥᱮᱫᱟᱭ ᱨᱮᱱᱟᱜ ᱠᱟᱱᱟ ᱟᱨ ᱥᱮᱫᱟᱭ ᱢᱚᱰᱮᱞ᱾ ᱠᱚᱞᱚᱢ ᱯᱚᱞᱚᱢ ᱥᱤᱥᱴᱮᱢ ᱵᱟᱝᱟ, ᱰᱟᱭᱨᱮᱠᱴ ᱤᱴᱟᱹ ᱛᱮ ᱡᱩᱲᱟᱹᱣ ᱠᱟᱛᱮ ᱵᱮᱱᱟᱣ ᱟᱠᱟᱱᱟ ᱱᱚᱣᱟ ᱠᱞᱟᱵᱽ ᱫᱚ᱾ ᱛᱚ ᱵᱟᱧᱪᱟᱣ ᱢᱮᱱᱟᱜᱼᱟ, ᱡᱤᱭᱟᱹᱲ ᱢᱮᱱᱟᱜᱼᱟ, ᱱᱚᱜᱼᱚᱭ ᱵᱟᱧᱪᱟᱣ ᱟᱹᱜᱩ ᱟᱠᱟᱫ ᱜᱮᱭᱟᱞᱮ, ᱱᱚᱣᱟ ᱠᱞᱟᱵᱽ ᱞᱮ ᱫᱚᱦᱚ ᱟᱹᱜᱩ ᱟᱠᱟᱫ ᱜᱮᱭᱟ᱾ ᱛᱚ ᱟᱨᱦᱚᱸ ᱱᱚᱝᱠᱟ ᱱᱟᱜᱟᱢ ᱫᱤᱱ ᱨᱮ ᱟᱨᱦᱚᱸ ᱱᱚᱝᱠᱟ ᱜᱮ ᱱᱚᱣᱟ ᱡᱤᱭᱟᱹᱲ ᱛᱟᱦᱮᱱᱟ, ᱦᱮᱸ ᱥᱮ᱾ ᱟᱨ ᱱᱚᱣᱟ ᱫᱚ ᱦᱟᱸᱜ ᱯᱮ ᱧᱮᱞ ᱫᱟᱲᱮᱭᱟᱜ ᱠᱟᱱ ᱛᱟᱞᱮᱭᱟ ᱡᱚᱞ ᱢᱤᱱᱟᱨ, ᱱᱚᱜᱼᱚᱭ ᱫᱟᱜ ᱴᱟᱝᱠᱤ, ᱦᱮᱸ ᱥᱮ, ᱦᱩᱰᱤᱧᱟᱜ ᱜᱮ, ᱡᱟᱹᱥᱛᱤ ᱥᱮᱬᱟ ᱫᱚ ᱵᱟᱝ ᱠᱟᱱᱟ᱾ ᱟᱨ ᱱᱚᱣᱟ ᱵᱷᱤᱰᱤᱭᱳ ᱨᱮ ᱦᱚᱸᱧ ᱵᱟᱲᱟᱭ ᱦᱚᱪᱚ ᱯᱮ ᱛᱟᱵᱚᱱᱟ, ᱡᱟᱦᱟᱸ ᱞᱮᱠᱟᱧ ᱞᱟᱹᱭ ᱞᱮᱜᱼᱟ ᱡᱮ ᱟᱞᱮ ᱟᱹᱛᱩ ᱨᱮ ᱛᱤᱥ ᱞᱮ ᱵᱟᱦᱟᱜ ᱠᱟᱱᱟ, ᱦᱮᱸ ᱥᱮ, ᱛᱚ ᱚᱱᱟ ᱜᱮ ᱦᱟᱸᱜ ᱱᱚᱣᱟ ᱵᱷᱤᱰᱤᱭᱳ ᱨᱮᱵᱚᱱ ᱵᱟᱲᱟᱭ ᱫᱟᱲᱮᱭᱟᱜᱼᱟ᱾ ᱜᱟᱯᱟ ᱫᱚ ᱦᱟᱸᱜ 21 ᱛᱟᱹᱨᱤᱠᱷ, ᱢᱮᱱᱫᱚ ᱤᱝᱨᱮᱡᱤ ᱢᱟᱹᱦᱤᱛ ᱨᱮᱭᱟᱜ 21 ᱛᱟᱹᱨᱤᱠᱷ, ᱜᱟᱯᱟ ᱫᱚ ᱦᱟᱸᱜ ᱡᱟᱦᱮᱨ ᱥᱟᱹᱲᱤᱢ ᱫᱟᱞᱚᱵ, ᱦᱮᱸ ᱥᱮ᱾ ᱟᱨ 22 ᱛᱟᱹᱨᱤᱠᱷ, ᱢᱮᱱᱫᱚ ᱦᱟᱸᱜ ᱥᱩᱠᱩᱞᱵᱟᱨ ᱦᱤᱞᱳᱜ, ᱚᱱᱟ ᱫᱚ ᱦᱟᱸᱜ ᱟᱞᱮᱭᱟᱜ ᱥᱟᱹᱜᱩᱱ ᱵᱟᱦᱟ ᱵᱚᱸᱜᱟ᱾ ᱟᱨ ᱚᱠᱚᱭ ᱠᱚ ᱛᱤᱥ ᱠᱚᱯᱮ ᱵᱟᱦᱟᱭᱮᱱ ᱛᱟᱵᱚᱱᱟ ᱥᱮᱯᱮ ᱵᱟᱦᱟᱜᱼᱟ, ᱟᱯᱮ ᱱᱚᱣᱟ ᱠᱚᱢᱮᱱᱴ ᱨᱮᱜᱮ ᱦᱟᱸᱜ ᱵᱟᱲᱟᱭ ᱦᱚᱪᱚᱧ ᱛᱟᱵᱚᱱ ᱯᱮ᱾ ᱛᱚ ᱴᱷᱤᱠ ᱜᱮᱭᱟ, ᱱᱚᱜᱼᱚᱭ ᱠᱩᱞᱦᱤ ᱫᱚ ᱟᱹᱰᱤ ᱡᱤᱞᱤᱧ ᱜᱮ ᱨᱟᱹᱥᱤ ᱜᱮ ᱧᱮᱞᱚᱜ ᱠᱟᱱᱟ, ᱦᱮᱸ ᱥᱮ᱾ ᱦᱟᱱᱛᱮ ᱚᱱᱮ ᱯᱩᱨᱟᱹ ᱮᱠᱫᱚᱢ ᱦᱟᱱᱮ ᱞᱟᱥᱴ ᱨᱮ ᱢᱤᱫᱴᱟᱝ ᱯᱟᱠᱟ ᱚᱲᱟᱜ ᱧᱮᱞᱚᱜ ᱠᱟᱱ, ᱚᱸᱰᱮ ᱦᱟᱹᱵᱤᱡ ᱜᱮ ᱚᱲᱟᱜ ᱫᱚ ᱢᱮᱱᱟᱜᱼᱟ᱾ ᱟᱨ ᱞᱟᱛᱟᱨ ᱱᱟᱥᱮᱱᱟᱜ ᱤᱧ ᱫᱮᱠᱷᱟᱣ ᱧᱚᱜ ᱯᱮ ᱞᱟᱛᱟᱨ ᱴᱚᱞᱟ᱾ ᱞᱟᱛᱟᱨ ᱴᱚᱞᱟ ᱦᱚᱸ ᱯᱩᱨᱟᱹ ᱦᱟᱱᱮ ᱮᱠᱫᱚᱢ ᱡᱤᱞᱤᱧ ᱜᱮ ᱧᱮᱞᱚᱜ ᱠᱟᱱᱟ, ᱦᱮᱸ ᱥᱮ᱾ ᱚᱱᱛᱮ ᱨᱮ ᱠᱤᱪᱷᱩ ᱜᱟᱱ ᱩᱱᱠᱩ ᱦᱟᱸᱜ ᱵᱩᱰᱷᱤ ᱮᱨᱟ ᱠᱚᱠᱚ ᱫᱩᱲᱩᱵ ᱧᱚᱜ ᱟᱠᱟᱱᱟ, ᱜᱟᱞᱚᱪᱮᱜᱼᱟ ᱠᱚ, ᱜᱟᱞᱢᱟᱨᱟᱜ ᱠᱟᱱᱟ ᱠᱚ, ᱦᱮᱸ ᱥᱮ, ᱡᱟᱹᱯᱩᱫ ᱤᱫᱤ ᱠᱟᱛᱮᱫ᱾ ᱟᱨ ᱰᱟᱹᱝᱨᱤ ᱠᱚᱦᱚᱸ ᱵᱮᱪᱟᱨᱟ ᱠᱤᱪᱷᱩ ᱜᱟᱱ ᱫᱚ ᱦᱟᱸᱜ ᱛᱚᱞ ᱟᱠᱟᱫ ᱠᱚᱣᱟ, ᱦᱮᱸ ᱥᱮ, ᱡᱟᱹᱯᱩᱫ ᱨᱮ ᱵᱟᱠᱚ ᱤᱫᱤ ᱫᱟᱲᱮᱭᱟᱠᱚ ᱠᱟᱱᱟ᱾ ᱥᱚᱠᱛᱚ ᱠᱚ ᱠᱟᱢᱥᱟᱜᱼᱟ ᱥᱮ ᱯᱤᱰᱜᱟᱹᱜ ᱟᱠᱚ ᱥᱮ ᱵᱟᱝᱠᱷᱟᱱ ᱡᱟᱹᱯᱩᱫ ᱨᱮ᱾ ᱛᱚ ᱴᱷᱤᱠ ᱜᱮ ᱛᱟᱵᱚᱱᱟ, ᱱᱤᱭᱟᱹ ᱜᱮ ᱛᱟᱦᱮᱸ ᱠᱟᱱᱟ ᱱᱟᱥᱮᱱᱟᱜ ᱤᱱᱯᱷᱚᱨᱢᱮᱥᱚᱱ, ᱡᱟᱦᱟᱸ ᱫᱚ ᱟᱞᱮ ᱟᱹᱛᱩ ᱨᱮᱱᱟᱜ ᱵᱟᱦᱟ ᱵᱚᱸᱜᱟ ᱫᱚ ᱛᱤᱥᱚᱜ ᱚᱱᱟ ᱯᱮ ᱵᱟᱰᱟᱭ ᱠᱮᱫ ᱜᱮ ᱛᱟᱵᱚᱱᱟ᱾ ᱟᱫᱚ ᱦᱟᱸᱜ ᱚᱱᱠᱟ ᱫᱚ ᱟᱞᱮ ᱟᱹᱛᱩ ᱫᱚ ᱥᱮᱫᱟᱭ ᱠᱷᱚᱱ ᱜᱮ ᱦᱟᱸᱜ ᱵᱟᱞᱮ ᱨᱟᱹᱥᱠᱟᱹ ᱨᱚᱢᱚᱡᱟ, ᱦᱮᱸ ᱥᱮ, ᱵᱟᱞᱮ ᱨᱟᱹᱥᱠᱟᱹ ᱨᱚᱢᱚᱡᱟ᱾ ᱛᱚ ᱱᱟᱜᱟᱢ ᱫᱤᱱ ᱨᱮᱫᱚ ᱦᱟᱸᱜ ᱯᱟᱞᱮ ᱨᱟᱹᱥᱠᱟᱹ ᱨᱚᱢᱚᱡᱽ ᱜᱮᱭᱟ᱾ ᱛᱚ ᱚᱱᱠᱟ ᱵᱚᱸᱜᱟ ᱢᱮᱞᱟ ᱥᱤᱥᱴᱮᱢ ᱜᱮ ᱦᱟᱸᱜ᱾ ᱛᱚ ᱚᱱᱟᱜᱮ ᱱᱟᱥᱮᱱᱟᱜ ᱤᱱᱯᱷᱚᱨᱢᱮᱥᱚᱱ ᱛᱟᱦᱮᱸ ᱠᱟᱱ ᱛᱟᱵᱚᱱᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ, ᱥᱚᱨᱤ, ᱵᱷᱤᱰᱤᱭᱳ ᱫᱚ ᱵᱟᱹᱧ ᱢᱩᱪᱟᱹᱫᱮᱫ ᱛᱟᱵᱚᱱᱟ᱾ ᱱᱤᱛᱚᱜ ᱫᱚ ᱥᱩᱨᱩᱣᱟᱛ ᱠᱟᱱᱟ, ᱪᱟᱞᱟᱜ ᱞᱟᱹᱜᱤᱫ ᱤᱧ ᱦᱟᱸᱜ ᱥᱟᱡᱟᱣ ᱥᱟᱯᱲᱟᱣ ᱟᱠᱟᱱᱟ᱾ ᱛᱚ ᱦᱟᱸᱜ ᱵᱟᱦᱨᱮ ᱠᱚᱨᱮ ᱥᱮᱱ ᱪᱟᱞᱟᱜ ᱞᱟᱹᱜᱤᱫ, ᱛᱚ ᱠᱟᱹᱢᱤ ᱠᱟᱹᱴᱤᱡ ᱱᱟᱥᱮᱱᱟᱜ ᱢᱮᱱᱟᱜᱼᱟ᱾ ᱛᱚ ᱴᱷᱤᱠ ᱜᱮᱭᱟ, ᱵᱷᱤᱰᱤᱭᱳ ᱨᱮ ᱛᱟᱸᱜᱮ ᱛᱟᱦᱮᱱ ᱛᱟᱵᱚᱱ ᱯᱮ ᱟᱨ ᱞᱟᱦᱟ ᱥᱮᱱ ᱵᱷᱤᱰᱤᱭᱳ ᱧᱮᱞ ᱛᱟᱵᱚᱱ ᱯᱮ᱾ ᱟᱨ ᱯᱷᱟᱭᱱᱟᱞ ᱱᱤᱛᱚᱜ ᱫᱚ ᱱᱚᱜᱼᱚᱭ ᱦᱟᱸᱜ ᱩᱰᱩᱠ ᱩᱛᱟᱹᱨ ᱦᱩᱭ ᱠᱟᱱᱟ ᱚᱲᱟᱜ ᱠᱷᱚᱱ ᱫᱚ᱾ ᱟᱨ ᱟᱞᱮ ᱟᱹᱛᱩ ᱨᱮᱱᱟᱜ ᱰᱟᱦᱟᱨ ᱨᱮᱱᱟᱜ ᱯᱚᱨᱤᱥᱛᱷᱤᱛᱤ ᱱᱤᱱᱟᱹᱜ ᱠᱷᱟᱨᱟᱯᱟ, ᱢᱮᱱᱫᱚ ᱟᱹᱰᱤ ᱡᱳᱨ ᱜᱮ ᱠᱷᱟᱨᱟᱯᱟ᱾ ᱮᱠᱫᱚᱢ ᱜᱟᱹᱰᱤ ᱠᱚ ᱞᱟᱴᱷᱟᱭᱮᱱ ᱛᱤᱧᱟᱹ ᱞᱚᱥᱚᱫ, ᱯᱩᱨᱟᱹ ᱯᱮ ᱧᱮᱞ ᱫᱟᱲᱮᱭᱟᱜ ᱠᱟᱱᱟ ᱱᱚᱜᱼᱚᱭ ᱢᱟᱲᱟᱝ ᱥᱮᱱ, ᱢᱟᱲᱟᱝ ᱪᱟᱠᱟ ᱯᱩᱨᱟᱹ ᱛᱷᱚᱨᱠᱮ ᱟᱠᱟᱱᱟ, ᱦᱮᱸ ᱥᱮ᱾ ᱟᱨ ᱛᱟᱭᱚᱢ ᱪᱟᱠᱟ ᱦᱚᱸ ᱯᱩᱨᱟᱹ ᱛᱷᱚᱨᱠᱮ ᱞᱟᱴᱷᱟ ᱟᱠᱟᱱ ᱞᱚᱥᱚᱫ᱾ ᱟᱨ ᱱᱚᱰᱮ ᱦᱟᱸᱜ ᱯᱩᱲᱤᱭᱟᱹᱧ ᱟᱹᱜᱩ ᱠᱮᱜᱼᱟ, ᱱᱚᱰᱮ ᱠᱟᱹᱴᱤᱡ ᱦᱚᱴᱚᱨ ᱪᱷᱟᱲᱟᱣ ᱵᱟᱲᱟ ᱧᱚᱜ ᱦᱩᱭᱩᱜᱼᱟ᱾ ᱟᱫᱚ ᱱᱚᱰᱮ ᱦᱟᱸᱜ ᱱᱩᱠᱩ ᱠᱷᱮᱞ ᱠᱟᱱᱟ ᱠᱚ, ᱱᱩᱠᱩ ᱦᱟᱸᱜ ᱜᱤᱫᱽᱨᱟᱹ ᱟᱞᱮ ᱟᱹᱛᱩ ᱨᱮᱱ ᱜᱮ, ᱦᱮᱸ ᱥᱮ᱾ ᱛᱚ ᱱᱩᱠᱩ ᱵᱚᱱ ᱠᱩᱞᱤ ᱠᱚᱣᱟ ᱢᱤᱫ ᱵᱟᱨ ᱠᱟᱛᱷᱟ᱾ ᱪᱮᱫ ᱵᱟᱨᱮ ᱛᱮᱵᱚᱱ ᱠᱩᱞᱤ ᱠᱚᱣᱟ? ᱠᱷᱮᱞ ᱠᱟᱱᱟ ᱠᱚ, ᱢᱟᱱᱮ ᱠᱷᱮᱞ ᱵᱤᱥᱚᱭ ᱛᱮᱵᱚᱱ ᱠᱩᱞᱤ ᱠᱚᱣᱟ᱾ ᱠᱷᱮᱞ ᱫᱚ ᱞᱟᱹᱭ ᱞᱮᱠᱷᱟᱱ ᱱᱤᱛᱚᱜ ᱢᱟ ᱦᱟᱸᱜ ᱱᱩᱠᱩ ᱪᱮᱫ ᱠᱚ ᱠᱷᱮᱞ ᱠᱟᱱᱟ? ᱪᱮᱫ ᱯᱮ ᱠᱷᱮᱞ ᱠᱟᱱᱟ ᱭᱟ? ᱪᱮᱫ ᱠᱚ ᱢᱮᱛᱟᱜᱼᱟ ᱱᱚᱣᱟ ᱫᱚ? ᱪᱷᱤᱛᱟᱹ ᱟᱹᱛᱠᱤᱨ, ᱪᱷᱤᱛᱟᱹ ᱰᱩᱰᱩ ᱥᱮ ᱪᱷᱤᱛᱟᱹ ᱟᱹᱛᱠᱤᱨ ᱠᱚ ᱢᱮᱛᱟᱜ ᱠᱟᱱᱟ, ᱦᱮᱸ ᱥᱮ᱾ ᱟᱪᱪᱷᱟ, ᱠᱷᱮᱞ ᱵᱤᱥᱚᱭ ᱛᱮᱵᱚᱱ ᱠᱩᱞᱤ ᱠᱚᱣᱟ, ᱢᱮᱱᱫᱟ ᱯᱷᱩᱴᱵᱚᱞ ᱠᱷᱮᱞ, ᱦᱮᱸ ᱥᱮ᱾ ᱯᱷᱩᱴᱵᱚᱞ ᱠᱷᱮᱞ ᱱᱚᱜᱼᱚᱭ ᱞᱮᱴᱮᱥᱴ ᱢᱮᱱᱟᱜᱼᱟ ᱯᱷᱩᱴᱵᱚᱞ ᱠᱷᱮᱞ ᱱᱤᱛᱚᱜ ᱫᱚ᱾ ᱟᱫᱚ ᱯᱷᱩᱴᱵᱚᱞ ᱠᱷᱮᱞ ᱨᱤᱱᱤᱡ ᱚᱠᱚᱭ ᱟᱠᱚᱭ ᱯᱷᱮᱵᱟᱨᱮᱴ ᱠᱷᱤᱞᱟᱲᱤ ᱠᱟᱱᱟᱭ, ᱚᱱᱟ ᱜᱮᱵᱚᱱ ᱠᱩᱞᱤ ᱧᱚᱜ ᱠᱚᱣᱟ ᱱᱟᱥᱮᱱᱟᱜ, ᱦᱮᱸ ᱥᱮ᱾ ᱛᱚ ᱪᱮᱫ ᱠᱚ ᱞᱟᱹᱭᱮᱫᱼᱟ ᱟᱠᱚᱣᱟᱜ ᱮᱱᱥᱟᱨ, ᱛᱚ ᱴᱷᱤᱠ ᱜᱮᱭᱟ, ᱫᱮᱞᱟ ᱵᱚᱱ ᱠᱩᱞᱤ ᱧᱚᱜ ᱠᱚᱣᱟ᱾ ᱱᱚᱰᱮ ᱦᱟᱸᱜ ᱱᱤᱛᱚᱜ ᱯᱮ ᱧᱮᱞ ᱫᱟᱲᱮᱭᱟᱠᱚ ᱠᱟᱱᱟ, ᱩᱱᱠᱩ ᱵᱟᱹᱵᱩ ᱜᱤᱫᱽᱨᱟᱹ ᱟᱨ ᱵᱤᱴᱤ ᱜᱤᱫᱽᱨᱟᱹ ᱠᱚ ᱠᱷᱮᱞ ᱠᱟᱱᱟ ᱠᱚ, ᱦᱮᱸ ᱥᱮ᱾ ᱟᱨ ᱪᱷᱤᱛᱟᱹ ᱰᱩᱰᱩ ᱥᱮ ᱪᱮᱫ ᱠᱚ ᱞᱟᱹᱭ ᱠᱮᱜᱼᱟ, ᱦᱮᱸ ᱥᱮ᱾ ᱛᱚ ᱡᱟᱣ ᱜᱤᱫᱽᱨᱟᱹ ᱨᱮ ᱠᱷᱮᱞ ᱵᱟᱲᱟ ᱦᱩᱭᱱᱟ ᱱᱤᱡᱮ ᱦᱚᱸ᱾ ᱛᱚ ᱱᱚᱰᱮ ᱵᱚᱱ ᱠᱩᱞᱤ ᱧᱚᱜ ᱠᱚᱣᱟ ᱱᱩᱠᱩ, ᱪᱮᱫᱟᱜ ᱥᱮ ᱠᱷᱮᱞ ᱠᱟᱱᱟ ᱠᱚ ᱟᱨ ᱠᱷᱮᱞ ᱵᱤᱥᱚᱭ ᱛᱮᱵᱚᱱ ᱠᱩᱞᱤ ᱧᱚᱜ ᱠᱚᱣᱟ᱾ ᱟᱨ ᱟᱯᱮ ᱢᱤᱫ ᱱᱚᱰᱮ, ᱦᱮᱸ, ᱩᱱᱤ ᱵᱤᱴᱤ ᱜᱤᱫᱽᱨᱟᱹ ᱦᱤᱡᱩᱜ ᱠᱟᱱᱟ᱾ ᱡᱚᱴᱮᱫ ᱮᱢᱟᱱ ᱯᱮᱭᱟ ᱵᱟᱝᱠᱷᱟᱱ ᱦᱟᱸᱜ᱾ ᱡᱚᱛᱚ ᱠᱚ ᱦᱮᱡ ᱪᱟᱵᱟᱭᱮᱱᱟ ᱱᱚᱰᱮ᱾ ᱟᱪᱪᱷᱟ, ᱨᱤᱵᱷᱟᱭᱤᱡᱽ ᱯᱮ ᱦᱟᱸᱜ, ᱢᱤᱫᱴᱮᱱ ᱢᱤᱫᱴᱮᱱ ᱛᱮ ᱫᱟᱹᱲ ᱯᱮ ᱦᱟᱸᱜ, ᱦᱮᱸ? ᱟᱪᱪᱷᱟ, ᱚᱠᱚᱭ ᱢᱟᱲᱟᱝ ᱠᱩᱞᱤᱭᱮᱭᱟ? ᱱᱚᱛᱮ ᱦᱤᱡᱩᱜ ᱯᱮ ᱥᱮ, ᱡᱚᱛᱚ ᱦᱚᱲ ᱠᱮᱯᱪᱟᱨᱚᱜ ᱯᱮ ᱱᱚᱰᱮ ᱠᱮᱢᱨᱟ ᱨᱮ᱾ ᱱᱚᱣᱟ ᱫᱚ ᱪᱮᱫ ᱠᱷᱮᱞ ᱠᱟᱱᱟ? ᱪᱤᱛᱟᱹ ᱴᱩᱰᱩ ᱵᱟᱝ? ᱦᱳᱭ᱾ ᱪᱤᱛᱟᱹ ᱟᱹᱛᱠᱤᱨ ᱦᱟᱸᱜ ᱞᱟᱹᱭ ᱞᱮᱠᱷᱟᱱ ᱫᱚ ᱥᱮ? ᱦᱳᱭ᱾ ᱯᱮ ᱠᱷᱮᱞ ᱯᱮ ᱠᱩᱥᱤᱭᱟᱜᱼᱟ ᱡᱟᱹᱥᱛᱤ? ᱪᱮᱫ ᱠᱷᱮᱞ ᱯᱮ ᱠᱩᱥᱤᱭᱟᱜᱼᱟ? ᱡᱟᱦᱟᱱᱟᱜ ᱜᱮ ᱟᱯᱮᱭᱟᱜ ᱞᱟᱹᱭ ᱯᱮ ᱯᱷᱮᱵᱟᱨᱮᱴ ᱠᱷᱮᱞ᱾ ᱯᱷᱩᱴᱵᱚᱞ᱾ ᱦᱮᱸ? ᱯᱷᱩᱴᱵᱚᱞ ᱠᱚ᱾ ᱟᱪᱪᱷᱟ, ᱟᱢ ᱫᱚ ᱠᱚᱲᱟ ᱜᱤᱫᱽᱨᱟᱹ ᱠᱟᱱᱟᱢ, ᱯᱷᱩᱴᱵᱚᱞ ᱮᱢ ᱞᱟᱹᱭ ᱠᱮᱜᱼᱟ, ᱴᱷᱤᱠ ᱜᱮᱭᱟ, ᱦᱮᱸ, ᱳᱠᱮ᱾ ᱟᱪᱪᱷᱟ, ᱟᱯᱮ ᱵᱤᱴᱤ? ᱟᱞᱮ ᱫᱚ ᱪᱤᱛᱟᱹ ᱴᱩᱰᱩ᱾ ᱦᱮᱸ, ᱪᱤᱛᱟᱹ ᱴᱩᱰᱩ, ᱢᱟᱱᱮ ᱪᱤᱛᱟᱹ ᱟᱹᱛᱠᱤᱨ᱾ ᱱᱤᱛᱚᱜ ᱡᱟᱦᱟᱸ ᱠᱚ ᱯᱷᱤᱞᱦᱟᱞ ᱠᱚ ᱠᱷᱮᱞ ᱠᱟᱱᱟ ᱠᱚ, ᱚᱱᱟᱜᱮ, ᱦᱮᱸ ᱥᱮ? ᱦᱮᱸ᱾ ᱟᱨ ᱟᱹᱵᱤᱱ ᱫᱚ ᱠᱚᱲᱟ ᱜᱤᱫᱽᱨᱟᱹ ᱠᱟᱱᱟ ᱵᱤᱱ, ᱦᱟᱸᱜ, ᱚᱱᱟ ᱠᱷᱟᱹᱛᱤᱨ ᱤᱭᱟᱹ ᱵᱤᱱ ᱞᱟᱹᱭ ᱠᱮᱜᱼᱟ, ᱦᱮᱸ ᱥᱮ? ᱟᱪᱪᱷᱟ, ᱱᱩᱠᱤᱱ ᱵᱟᱹᱵᱩ ᱜᱤᱫᱽᱨᱟᱹ ᱢᱟᱲᱟᱝ ᱵᱚᱱ ᱠᱩᱞᱤ ᱠᱤᱱᱟ᱾ ᱟᱪᱪᱷᱟ, ᱯᱷᱩᱴᱵᱚᱞ ᱠᱷᱮᱞᱮᱢ ᱞᱟᱹᱭ ᱠᱮᱜᱼᱟ, ᱛᱚ ᱟᱢ ᱯᱷᱮᱵᱟᱨᱮᱴ ᱠᱷᱤᱞᱟᱲᱤᱭᱟᱜ ᱧᱩᱛᱩᱢ ᱪᱮᱫ? ᱥᱟᱹᱫᱷᱩ ᱢᱟᱨᱰᱤ᱾ ᱥᱟᱹᱫᱷᱩ ᱢᱟᱨᱰᱤ᱾ ᱧᱮᱞ ᱠᱟᱫᱮᱭᱟᱢ? ᱦᱮᱸ᱾ ᱚᱠᱟ ᱨᱤᱱᱤᱡ ᱠᱟᱱᱟᱭ? ᱨᱟᱭᱨᱚᱝᱯᱩᱨ᱾ ᱨᱟᱭᱨᱚᱝᱯᱩᱨ ᱥᱮᱫᱤᱡ? ᱦᱮᱸ᱾ ᱪᱮᱫ ᱮᱢ ᱞᱟᱹᱭᱟᱭ ᱠᱟᱱᱟ? ᱟᱢᱤᱡ ᱯᱷᱮᱵᱟᱨᱮᱴ ᱠᱷᱤᱞᱟᱲᱤᱭᱟᱜ ᱧᱩᱛᱩᱢ ᱪᱮᱫ? ᱞᱟᱹᱭ ᱢᱮ᱾ ᱥᱟᱹᱫᱷᱩ ᱢᱟᱨᱰᱤ᱾ ᱥᱟᱹᱫᱷᱩ ᱢᱟᱨᱰᱤ ᱥᱮ? ᱦᱮᱸ᱾ ᱚᱠᱟ ᱨᱤᱱᱤᱡ ᱠᱟᱱᱟᱭ? ᱩᱰᱤᱥᱟ ᱨᱟᱭᱨᱚᱝᱯᱩᱨ᱾ ᱩᱰᱤᱥᱟ ᱨᱟᱭᱨᱚᱝᱯᱩᱨ᱾ ᱦᱮᱸ, ᱵᱷᱤᱰᱤᱭᱳ ᱯᱮ ᱧᱮᱞ ᱛᱟᱭ ᱜᱮᱭᱟ? ᱦᱮᱸ᱾ ᱰᱮᱞᱤ ᱯᱮ ᱧᱮᱞᱟ ᱥᱮ? ᱦᱮᱸ᱾ ᱟᱪᱪᱷᱟ, ᱵᱤᱴᱤ ᱜᱤᱫᱽᱨᱟᱹ ᱛᱟᱠᱚ ᱵᱚᱱ ᱠᱩᱞᱤ ᱠᱚᱣᱟ᱾ ᱟᱯᱮᱭᱤᱡ ᱯᱷᱮᱵᱟᱨᱮᱴ ᱠᱷᱤᱞᱟᱲᱤ? ᱥᱟᱹᱫᱷᱩ ᱢᱟᱨᱰᱤ᱾ ᱥᱟᱹᱫᱷᱩ ᱢᱟᱨᱰᱤ᱾ ᱦᱮᱸ᱾ ᱚᱠᱟ ᱨᱤᱱᱤᱡ ᱠᱟᱱᱟᱭ? ᱩᱰᱤᱥᱟ ᱨᱟᱭᱨᱚᱝᱯᱩᱨ᱾ ᱵᱷᱤᱰᱤᱭᱳ ᱫᱤᱱ ᱯᱮ ᱧᱮᱞ ᱛᱟᱭᱟ? ᱦᱮᱸ᱾ ᱯᱩᱨᱟᱹ ᱯᱷᱮᱵᱟᱨᱮᱴ ᱠᱷᱤᱞᱟᱲᱤ ᱠᱟᱱᱟ ᱥᱮ? ᱦᱮᱸ᱾ ᱟᱯᱮᱭᱤᱡ ᱯᱩᱨᱟᱹ ᱯᱷᱮᱵᱟᱨᱮᱴ ᱠᱷᱤᱞᱟᱲᱤ ᱥᱮ? ᱦᱮᱸ᱾ ᱟᱨ ᱱᱚᱰᱮ ᱯᱮ ᱧᱮᱞ ᱫᱟᱲᱮᱭᱟᱜ ᱠᱚᱣᱟ, ᱱᱩᱠᱩ ᱦᱚᱸ ᱚᱫᱚᱨ ᱜᱨᱩᱯ ᱠᱟᱱᱟ ᱠᱚ, ᱱᱩᱠᱩ ᱫᱚ ᱡᱩᱱᱤᱭᱟᱨ ᱜᱨᱩᱯ ᱠᱟᱱᱟ ᱠᱚ᱾ ᱱᱚᱰᱮ ᱠᱚ ᱛᱤᱸᱜᱩ ᱠᱟᱱᱟ᱾ ᱪᱮᱫ ᱯᱮ ᱪᱤᱠᱟᱹᱭᱮᱫᱼᱟ? ᱪᱮᱫ ᱯᱮ ᱪᱤᱠᱟᱹ? ᱦᱮᱸ? ᱪᱮᱫ ᱦᱚᱸ ᱵᱟᱝᱟ᱾ ᱟᱨ ᱜᱟᱹᱰᱤ ᱪᱮᱫ ᱠᱟᱱᱟ, ᱢᱩᱴᱩ ᱠᱟᱱᱟ? ᱰᱟᱢᱯᱟᱨ᱾ ᱰᱟᱢᱯᱟᱨ ᱜᱟᱹᱰᱤ ᱠᱟᱱᱟ᱾ ᱭᱟ, ᱰᱟᱢᱯᱟᱨ ᱜᱟᱹᱰᱤ ᱫᱚᱠᱚ ᱞᱟᱜᱟᱭᱟᱠᱚ ᱭᱟ ᱥᱚᱲᱚᱠ ᱥᱚᱲᱚᱠ ᱛᱮ᱾ ᱟᱪᱪᱷᱟ, ᱴᱷᱤᱠ ᱟᱪᱷᱮ, ᱪᱮᱫ ᱦᱚᱸ ᱵᱟᱝᱟ, ᱢᱤᱫᱴᱟᱝ ᱢᱤᱫᱴᱟᱝ ᱧᱩᱛᱩᱢ ᱞᱟᱹᱭ ᱛᱟᱵᱚᱱ ᱯᱮ ᱟᱯᱮᱭᱟᱜ ᱢᱟ᱾ ᱵᱚᱞᱚᱨᱟᱢ᱾ ᱵᱚᱞᱚᱨᱟᱢ᱾ ᱤᱱᱟᱹ ᱯᱚᱨᱮ ᱟᱢᱟᱜ? ᱨᱟᱡᱽᱠᱩᱢᱟᱨ᱾ ᱟᱢᱟᱜ ᱫᱚᱭᱟ, ᱛᱟᱞᱟ ᱨᱤᱱᱤᱡ ᱜᱟᱹᱰᱤ ᱥᱟᱵ ᱵᱟᱞᱟ? ᱨᱟᱡᱟᱢ ᱥᱚᱨᱮᱱ᱾ ᱨᱟᱡᱟᱢ ᱥᱚᱨᱮᱱ᱾ ᱟᱨ ᱟᱢᱟᱜ, ᱟᱢᱟᱜ? ᱤᱧᱟ᱾ ᱤᱧᱟ? ᱦᱳᱭ᱾ ᱟᱪᱪᱷᱟ, ᱴᱷᱤᱠ ᱜᱮᱭᱟ᱾ ᱟᱪᱪᱷᱟ, ᱫᱟᱠᱟ ᱯᱮ ᱡᱚᱢ ᱟᱠᱟᱫ ᱥᱮ ᱵᱟᱝᱟ? ᱦᱮᱸ᱾ ᱟᱨ ᱥᱠᱩᱞ ᱯᱮ ᱯᱟᱲᱦᱟᱜ ᱠᱟᱱᱟ ᱥᱮ ᱵᱟᱝᱟ? ᱦᱮᱸ᱾ ᱤᱧ ᱫᱚ ᱯᱟᱲᱦᱟᱜ ᱠᱟᱹᱱᱟᱹᱧ᱾ ᱟᱢ ᱚᱠᱟ ᱥᱠᱩᱞ ᱨᱮ? ᱦᱮᱸ? ᱚᱠᱟ ᱥᱠᱩᱞ ᱨᱮ? ᱱᱚᱣᱟ ᱥᱤᱥᱩ ᱢᱚᱱᱫᱤᱨ᱾ ᱥᱤᱥᱩ ᱢᱚᱱᱫᱤᱨ ᱨᱮ᱾ ᱟᱢ ᱫᱚᱭᱟ ᱢᱩᱴᱩ? ᱤᱧ ᱫᱚ ᱟᱞᱮᱭᱟᱜ ᱥᱠᱩᱞ ᱨᱮ᱾ ᱟᱯᱮᱭᱟᱜ ᱥᱠᱩᱞ ᱫᱚ ᱚᱠᱟᱨᱮ? ᱭᱟᱠᱮᱥ ᱛᱟᱠᱚ ᱭᱟ, ᱭᱟᱠᱮᱥ᱾ ᱦᱮᱸ? ᱭᱟᱠᱮᱥ᱾ ᱭᱟᱠᱮᱥ ᱛᱟᱠᱚ᱾ ᱟᱢ ᱫᱚᱭᱟ, ᱟᱢ? ᱚᱠᱟ ᱥᱠᱩᱞ ᱨᱮ? ᱭᱟᱠᱮᱥ ᱛᱟᱠᱚ᱾ ᱟᱢ, ᱟᱢ, ᱟᱢ? ᱤᱧ ᱵᱟᱹᱧ ᱯᱟᱲᱦᱟᱜ ᱠᱟᱱᱟ᱾ ᱵᱟᱢ ᱯᱟᱲᱦᱟᱜ ᱠᱟᱱᱟ? ᱱᱩᱭ ᱵᱟᱝ ᱯᱟᱲᱦᱟᱜ ᱠᱟᱱᱟ, ᱱᱩᱭ ᱵᱟᱝ ᱥᱮᱱᱚᱜ ᱠᱟᱱᱟ᱾ ᱟᱪᱪᱷᱟ, ᱱᱩᱠᱤᱱ ᱫᱚ ᱦᱟᱸᱜ ᱞᱟᱹᱭ ᱞᱮᱠᱟ ᱟᱞᱮ ᱟᱹᱛᱩ ᱥᱠᱩᱞ ᱨᱮᱠᱤᱱ ᱯᱟᱲᱦᱟᱜ ᱠᱟᱱᱟ ᱠᱤᱱ ᱵᱟᱨᱭᱟ ᱫᱚ, ᱟᱨ ᱱᱩᱭ ᱫᱚ ᱦᱟᱸᱜ ᱥᱤᱥᱩ ᱢᱚᱱᱫᱤᱨ ᱨᱮ᱾ ᱟᱪᱪᱷᱟ, ᱥᱮᱨᱮᱧ ᱯᱮ ᱥᱮ᱾ ᱢᱟ ᱭᱟ, ᱢᱟ᱾ ᱥᱮᱨᱮᱧ ᱯᱮᱭᱟ ᱞᱚᱜᱚᱱ᱾ ᱪᱮᱫ ᱞᱮᱠᱟ? ᱱᱤᱛᱚᱜ ᱫᱚ ᱯᱮ ᱥᱟᱸᱜᱮ ᱧᱚᱜ ᱱᱟᱯᱮ ᱢᱟᱥᱮ᱾ ᱢᱤᱫᱴᱟᱝ ᱮᱱᱮᱡ ᱛᱟᱵᱚᱱ ᱯᱮ᱾ ᱪᱮᱫ? ᱮᱱᱮᱡ ᱯᱮ, ᱟᱯᱮ ᱪᱮᱫ ᱯᱮ ᱮᱱᱮᱡᱟ ᱢᱟ? ᱢᱟ, ᱢᱟ᱾ ᱢᱟᱭᱟ, ᱢᱟᱭᱟ, ᱛᱮᱸᱜᱮ, ᱛᱮᱸᱜᱮ ᱯᱮ, ᱢᱟᱭᱟ, ᱛᱮᱸᱜᱮ, ᱛᱮᱸᱜᱮ ᱯᱮ᱾ ᱢᱟᱭᱟ᱾ ᱛᱮᱸᱜᱮ, ᱛᱮᱸᱜᱮ, ᱛᱮᱸᱜᱮ᱾ ᱛᱮᱸᱜᱮ, ᱛᱮᱸᱜᱮ᱾ ᱡᱚᱛᱚ ᱱᱩᱠᱩ ᱛᱮᱸᱜᱮ, ᱛᱮᱸᱜᱮ ᱜᱨᱩᱯ ᱠᱟᱱᱟ ᱠᱚ, ᱦᱮᱸ ᱥᱮ? ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ ᱜᱮ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ ᱯᱟᱹᱪᱷᱞᱟᱹ ᱨᱮ ᱤᱧᱟᱹᱜ ᱦᱟᱲᱟᱢ ᱜᱟᱹᱰᱤ, ᱦᱮᱸ ᱥᱮ? ᱟᱨ ᱱᱩᱜᱼᱩ ᱱᱩᱭ ᱵᱟᱹᱵᱩ ᱜᱤᱫᱽᱨᱟᱹ ᱦᱟᱸᱜ ᱥᱟᱯᱷᱟᱭ ᱜᱚᱲᱚᱣᱟᱹᱧ ᱠᱟᱱᱟ᱾ ᱟᱨ ᱟᱞᱮ ᱟᱹᱛᱩ ᱨᱮᱱᱟᱜ ᱥᱚᱲᱚᱠ ᱨᱮᱱᱟᱜ ᱱᱤᱛᱚᱜ ᱱᱚᱝᱠᱟ ᱯᱚᱨᱤᱥᱛᱷᱤᱛᱤ ᱠᱷᱟᱨᱟᱯ ᱜᱮᱭᱟ, ᱡᱟᱦᱟᱸ ᱥᱮᱱ ᱪᱟᱞᱟᱜ ᱦᱚᱸ ᱞᱟᱴᱷᱟᱜ ᱠᱟᱱᱟ ᱟᱨ ᱦᱤᱡᱩᱜ ᱦᱚᱸ ᱞᱟᱴᱷᱟᱜ ᱠᱟᱱᱟ, ᱦᱮᱸ ᱥᱮ? ᱟᱨ ᱫᱟᱜ ᱠᱟᱜᱼᱟᱭ ᱛᱮᱦᱮᱧ ᱢᱟ ᱟᱹᱰᱤ ᱡᱳᱨ ᱯᱮ ᱵᱟᱲᱟᱭᱟ, ᱮᱠᱫᱚᱢ ᱯᱩᱨᱟᱹ ᱱᱚᱣᱟ ᱦᱚᱸ ᱯᱩᱨᱟᱹ ᱯᱮ ᱞᱟᱴᱷᱟ ᱪᱟᱵᱟ ᱞᱮᱱᱟ, ᱦᱮᱸ ᱥᱮ? ᱞᱟᱴᱷᱟ ᱟᱠᱟᱱᱟ, ᱚᱱᱟ ᱠᱷᱟᱹᱛᱤᱨ ᱱᱟᱥᱮᱱᱟᱜ ᱡᱚᱜ ᱯᱷᱟᱨᱪᱟ ᱜᱚᱲᱚᱣᱟᱫᱤᱧᱟ, ᱦᱚᱴᱚᱨ ᱯᱷᱟᱨᱪᱟ ᱜᱮ ᱠᱟᱰᱮᱡ ᱛᱮ᱾ ᱟᱪᱪᱷᱟ, ᱱᱩᱭ ᱵᱟᱹᱵᱩ ᱜᱤᱫᱽᱨᱟᱹ ᱵᱚᱱ ᱠᱩᱞᱤᱭᱮᱭᱟ, ᱟᱡᱟᱜ ᱯᱷᱮᱵᱟᱨᱮᱴ ᱠᱷᱮᱞ ᱪᱮᱫ ᱠᱟᱱᱟ ᱟᱨ ᱟᱡᱤᱡ ᱯᱷᱮᱵᱟᱨᱮᱴ ᱠᱷᱤᱞᱟᱲᱤ ᱚᱠᱚᱭ ᱠᱟᱱᱟᱭ, ᱦᱮᱸ ᱥᱮ? ᱛᱚ ᱚᱱᱟᱜᱮ ᱟᱡᱟᱜ ᱢᱚᱪᱟ ᱛᱮ ᱠᱷᱚᱱ ᱜᱮ ᱱᱟᱥᱮᱱᱟᱜ ᱵᱚᱱ ᱵᱟᱲᱟᱭ ᱧᱚᱜᱼᱟ᱾ ᱟᱪᱪᱷᱟ ᱵᱟᱹᱵᱩ, ᱦᱚᱸ᱾ ᱯᱩᱭᱞᱩ ᱨᱮ ᱟᱢᱟᱜ ᱧᱩᱛᱩᱢ ᱞᱟᱹᱭ ᱛᱟᱞᱟᱝ ᱢᱮ, ᱩᱯᱨᱩᱢ ᱞᱟᱹᱭ ᱛᱟᱞᱟᱝ ᱢᱮ᱾ ᱧᱩᱛᱩᱢ? ᱦᱳᱭ᱾ ᱯᱤᱱᱴᱩ ᱥᱚᱨᱮᱱ᱾ ᱧᱩᱛᱩᱢ ᱛᱟᱭ ᱫᱚ ᱦᱟᱸᱜ ᱯᱤᱱᱴᱩ ᱥᱚᱨᱮᱱ, ᱢᱮᱱᱫᱚ ᱟᱞᱮ ᱚᱲᱟᱜ ᱨᱤᱱᱤᱡ ᱠᱟᱱ ᱜᱮᱭᱟᱭ, ᱦᱮᱸ ᱥᱮ? ᱟᱨ ᱤᱧᱟᱹᱜ ᱵᱷᱤᱰᱤᱭᱳ ᱨᱮᱫᱚ ᱯᱟᱞᱮ ᱠᱷᱩᱵ ᱠᱚᱢ ᱞᱟᱦᱟ ᱛᱮᱭᱟᱜ ᱵᱷᱤᱰᱤᱭᱳ ᱨᱮ ᱛᱟᱦᱮᱸ ᱠᱟᱱᱟ, ᱠᱚᱢᱮᱰᱤ ᱠᱚᱨᱮ ᱡᱟᱦᱟᱸ ᱥᱩᱠᱨᱤ ᱵᱮᱯᱟᱨ ᱞᱮ ᱨᱳᱞ ᱞᱮᱜᱼᱟ ᱞᱮ, ᱥᱩᱠᱨᱤ ᱰᱟᱠᱛᱟᱨ, ᱦᱮᱸ ᱥᱮ? ᱚᱱᱟ ᱠᱚᱨᱮ ᱛᱟᱦᱮᱸ ᱠᱟᱱ ᱜᱮᱭᱟ᱾ ᱟᱪᱪᱷᱟ, ᱤᱱᱤ ᱜᱮ ᱥᱟᱯᱷᱟ ᱛᱟᱞᱟᱝ ᱢᱮ᱾ ᱥᱩᱠᱨᱤ ᱰᱟᱠᱛᱟᱨ ᱠᱚ ᱡᱟᱦᱟᱸ ᱛᱤᱱᱟᱹᱜ ᱚᱱᱟ ᱠᱚᱢᱮᱰᱤ ᱠᱚᱵᱚᱱ ᱠᱚᱨᱟᱣ ᱞᱮᱫ, ᱤᱧ ᱡᱚᱦᱚᱜ ᱛᱟᱦᱮᱸ ᱠᱟᱱᱟ, ᱦᱮᱸ ᱥᱮ, ᱤᱧ ᱥᱟᱶᱛᱮ᱾ ᱟᱨ ᱛᱚ ᱪᱮᱫ ᱧᱩᱛᱩᱢ ᱮᱢ ᱞᱟᱹᱭ ᱠᱮᱜᱼᱟ, ᱛᱚ ᱟᱢᱟᱜ ᱯᱷᱮᱵᱟᱨᱮᱴ ᱠᱷᱮᱞ ᱪᱮᱫ ᱠᱟᱱᱟ? ᱯᱷᱩᱴᱵᱚᱞ᱾ ᱯᱷᱮᱵᱟᱨᱮᱴ ᱠᱷᱮᱞ ᱯᱷᱩᱴᱵᱚᱞ ᱠᱟᱱᱟ᱾ ᱦᱮᱸ᱾ ᱟᱨ ᱥᱠᱩᱞ ᱠᱚᱨᱮ ᱯᱮ ᱠᱷᱮᱞ ᱜᱮᱭᱟ ᱥᱮ ᱵᱟᱝᱟ? ᱦᱮᱸ᱾ ᱴᱩᱨᱱᱟᱢᱮᱱᱴ ᱠᱚᱨᱮ ᱯᱮ ᱪᱟᱞᱟᱜ ᱜᱮᱭᱟ ᱚᱱᱠᱟ? ᱦᱮᱸ᱾ ᱡᱟᱦᱟᱸ ᱫᱚ ᱚᱱᱟ ᱯᱳᱞᱴᱤ ᱯᱨᱟᱭᱤᱡᱽ ᱠᱚᱨᱮ? ᱦᱮᱸ᱾ ᱟᱪᱪᱷᱟ, ᱟᱢ ᱥᱮᱬᱟ ᱠᱟᱛᱮᱱ ᱯᱷᱩᱴᱵᱚᱞᱮᱢ ᱵᱮᱱᱟᱜᱼᱟ, ᱯᱷᱩᱴᱵᱚᱞᱟᱨᱮᱢ ᱵᱮᱱᱟᱜᱼᱟ ᱥᱮ ᱪᱮᱫ ᱚᱱᱠᱟ ᱠᱩᱠᱢᱩ ᱢᱮᱱᱟᱜ ᱛᱟᱢᱟ? ᱯᱷᱩᱴᱵᱚᱞ᱾ ᱛᱚ ᱟᱥᱟ ᱠᱩᱠᱢᱩ ᱛᱟᱦᱮᱱ ᱜᱮᱭᱟ ᱡᱟᱨ ᱡᱮᱢᱚᱱ ᱢᱤᱫᱴᱟᱝ, ᱦᱮᱸ ᱥᱮ, ᱡᱮ ᱥᱮᱬᱟ ᱠᱟᱛᱮᱱ ᱤᱧ ᱫᱚ ᱯᱷᱩᱴᱵᱚᱞ, ᱢᱟᱱᱮ ᱯᱞᱮᱭᱟᱨᱤᱧ ᱵᱮᱱᱟᱜᱼᱟ, ᱦᱮᱸ ᱥᱮ᱾ ᱟᱪᱪᱷᱟ, ᱟᱢᱤᱡ ᱯᱷᱮᱵᱟᱨᱮᱴ ᱠᱷᱤᱞᱟᱲᱤ ᱚᱠᱚᱭ ᱠᱟᱱᱟᱭ? ᱥᱟᱹᱫᱷᱩ ᱢᱟᱨᱟᱱᱰᱤ᱾ ᱥᱟᱹᱫᱷᱩ ᱢᱟᱨᱟᱱᱰᱤ᱾ ᱢᱟᱱᱮ ᱤᱧᱟᱹᱜ ᱞᱟᱹᱭ ᱟᱹᱣᱨᱤ ᱞᱟᱹᱭ ᱢᱩᱪᱟᱹᱫ ᱛᱮᱜᱮ ᱟᱡ ᱮᱱᱥᱟᱨ ᱮ ᱮᱢ ᱠᱮᱜᱼᱟ, ᱥᱟᱹᱫᱷᱩ ᱢᱟᱨᱰᱤ᱾ ᱟᱹᱰᱤ ᱜᱚᱨᱵ ᱠᱤ ᱵᱟᱛ ᱦᱮ, ᱟᱹᱰᱤ ᱮᱠᱫᱚᱢ ᱪᱮᱫ ᱤᱧ ᱞᱟᱹᱭᱟ᱾ ᱟᱪᱪᱷᱟ, ᱥᱟᱹᱫᱷᱩ ᱢᱟᱨᱰᱤ ᱫᱚ ᱚᱠᱟ ᱨᱤᱱᱤᱡ ᱠᱟᱱᱟᱭ? ᱩᱲᱤᱥᱥᱟ, ᱢᱚᱭᱩᱨᱵᱷᱚᱸᱡᱽ᱾ ᱩᱲᱤᱥᱥᱟ, ᱢᱚᱭᱩᱨᱵᱷᱚᱸᱡᱽ, ᱦᱳᱭ, ᱢᱟᱱᱮ ᱩᱲᱤᱥᱥᱟ, ᱢᱟᱱᱮ ᱨᱟᱭᱨᱚᱝᱯᱩᱨ ᱥᱟᱭᱤᱰ ᱥᱮ? ᱨᱟᱭᱨᱚᱝᱯᱩᱨ ᱥᱮᱫ᱾ ᱦᱮᱸ, ᱢᱟᱱᱮ ᱳᱰᱤᱥᱟ ᱢᱚᱭᱩᱨᱵᱷᱚᱸᱡᱽ ᱨᱤᱱᱤᱡ ᱠᱟᱱᱟ᱾ ᱟᱫᱚ ᱟᱹᱛᱩ ᱴᱷᱤᱠᱱᱟ ᱫᱚ ᱦᱟᱸᱜ ᱦᱳᱭ ᱫᱚ ᱵᱟᱠᱚ ᱵᱟᱲᱟᱭ ᱫᱟᱲᱮᱭᱟᱜᱼᱟ ᱩᱱᱠᱩ ᱵᱟᱹᱵᱩ ᱜᱤᱫᱽᱨᱟᱹ ᱫᱚ᱾ ᱠᱟᱫᱟᱣᱱᱤ ᱥᱮ ᱪᱮᱫ ᱠᱚ ᱢᱮᱛᱟᱜᱼᱟ, ᱦᱮᱸ ᱥᱮ, ᱤᱧ ᱦᱚᱸ ᱵᱟᱹᱧ ᱴᱷᱤᱠᱟᱹᱭᱮᱫᱼᱟ ᱪᱟᱞᱟᱣ ᱠᱟᱛᱮ ᱨᱮᱦᱚᱸ᱾ ᱠᱟᱫᱟᱣᱱᱤ ᱢᱟᱱᱮ ᱩᱲᱤᱭᱟᱹ ᱟᱲᱟᱝ ᱛᱮ ᱦᱤᱡᱩᱜ ᱠᱟᱱᱟ ᱥᱮ, ᱚᱱᱟ ᱠᱷᱟᱹᱛᱤᱨ ᱵᱟᱵᱚ ᱞᱟᱹᱭ ᱫᱟᱲᱮᱭᱟᱜ ᱠᱟᱱᱟ, ᱦᱮᱸ ᱥᱮ᱾ ᱛᱚ ᱴᱷᱤᱠ ᱜᱮᱭᱟ, ᱱᱚᱜᱼᱚ ᱱᱚᱝᱠᱟ ᱱᱩᱭ ᱵᱟᱹᱵᱩ ᱜᱤᱫᱽᱨᱟᱹ ᱦᱚᱸ ᱟᱡᱟᱜ ᱯᱷᱮᱵᱟᱨᱮᱴ ᱠᱷᱮᱞᱮ ᱞᱟᱹᱭ ᱠᱮᱫ ᱛᱟᱭᱟ ᱯᱷᱩᱴᱵᱚᱞ, ᱟᱨ ᱯᱷᱮᱵᱟᱨᱮᱴ ᱠᱷᱤᱞᱟᱲᱤ ᱞᱟᱹᱭ ᱠᱮᱫᱮ ᱥᱟᱹᱫᱷᱩ ᱢᱟᱨᱰᱤ, ᱦᱮᱸ ᱥᱮ᱾ ᱟᱡ ᱥᱮᱬᱟ ᱠᱟᱛᱮ ᱟᱡ ᱯᱷᱩᱴᱵᱚᱞ ᱠᱷᱮᱞ᱾ ᱛᱚ ᱟᱢ ᱦᱚᱸ ᱵᱮᱥ ᱠᱷᱮᱞ ᱛᱮ ᱠᱷᱮᱞ ᱢᱮ, ᱟᱨ ᱡᱮᱢᱚᱱ ᱥᱟᱹᱫᱷᱩ ᱢᱟᱨᱰᱤ ᱡᱟᱦᱟᱸ ᱞᱮᱠᱟ ᱧᱩᱛᱩᱢᱮ ᱫᱚᱦᱚ ᱟᱠᱟᱫ ᱫᱤᱥᱚᱢ ᱨᱮ, ᱫᱩᱱᱤᱭᱟᱹ ᱨᱮ ᱡᱚᱛᱚ ᱠᱚ ᱩᱯᱨᱩᱢᱮᱭᱟ, ᱛᱚ ᱚᱱᱠᱟ ᱜᱮ ᱟᱢ ᱦᱚᱸ ᱪᱮᱥᱴᱟᱭ ᱛᱟᱵᱚᱱ ᱢᱮ, ᱦᱮᱸ ᱥᱮ᱾ ᱛᱚ ᱟᱭᱢᱟ ᱟᱭᱢᱟ ᱥᱟᱨᱦᱟᱣ᱾ ᱟᱨ ᱱᱚᱣᱟ ᱜᱤᱧ ᱞᱟᱹᱭᱟ ᱢᱤᱫᱴᱟᱝ ᱠᱟᱛᱷᱟ, ᱡᱟᱦᱟᱸ ᱫᱚ ᱥᱳᱥᱟᱞ ᱢᱤᱰᱤᱭᱟ ᱡᱩᱜᱽ ᱛᱮ ᱱᱤᱛᱚᱜ ᱵᱚᱱ, ᱟᱵᱚ ᱡᱟᱦᱟᱸ ᱞᱮᱠᱟ ᱱᱩᱭ ᱥᱟᱹᱫᱷᱩ ᱢᱟᱨᱰᱤ ᱠᱚ ᱪᱤᱱᱦᱟᱹᱣ ᱠᱟᱱᱟ, ᱠᱚᱱᱟ ᱠᱷᱚᱱ ᱠᱚᱱᱟ ᱱᱚᱣᱟ ᱟᱵᱚ ᱡᱟᱦᱟᱸ ᱛᱤᱱᱟᱹᱜ ᱵᱷᱟᱨᱚᱛ ᱫᱤᱥᱚᱢ ᱢᱮᱱᱟᱜᱼᱟ, ᱵᱷᱟᱨᱚᱛ ᱫᱤᱥᱚᱢ ᱨᱮ ᱡᱟᱦᱟᱸ ᱛᱤᱱᱟᱹᱜ ᱱᱚᱣᱟ ᱯᱚᱱᱚᱛ ᱢᱮᱱᱟᱜᱼᱟ, ᱡᱟᱦᱟᱸ ᱫᱚ ᱟᱥᱟᱢ ᱠᱷᱚᱱ, ᱵᱤᱦᱟᱨ ᱠᱷᱚᱱ, ᱱᱚᱣᱟ ᱡᱷᱟᱲᱠᱷᱚᱸᱰ, ᱟᱞᱮ ᱱᱚᱣᱟ ᱫᱩᱢᱠᱟ ᱥᱮᱱ ᱠᱷᱚᱱ, ᱳᱭᱮᱥᱴ ᱵᱮᱝᱜᱚᱞ, ᱱᱚᱛᱮ ᱵᱮᱝᱜᱚᱞ ᱥᱟᱭᱤᱰ ᱠᱷᱚᱱ, ᱦᱮᱸ ᱥᱮ, ᱜᱚᱴᱟ ᱠᱚᱨᱮ ᱠᱷᱚᱱ ᱠᱚ ᱪᱤᱱᱦᱟᱹᱣᱮᱭᱟ ᱥᱮ ᱩᱨᱩᱢᱮᱭᱟ ᱠᱚ᱾ ᱱᱤᱛᱚᱜ ᱦᱚᱸ ᱱᱩᱠᱩ ᱠᱚ ᱯᱟᱸᱡᱟ ᱠᱟᱫᱤᱧ ᱜᱮᱭᱟ᱾ ᱟᱯᱮᱭᱟᱜ ᱪᱟᱵᱟᱭᱮᱱᱟ ᱟᱯᱮᱭᱟᱜ ᱫᱚ? ᱛᱚ ᱚᱱᱟᱜᱤᱧ ᱞᱟᱹᱭᱟ, ᱜᱚᱴᱟ ᱠᱷᱚᱱ ᱠᱚ ᱩᱨᱩᱢ ᱟᱠᱟᱫᱮᱭᱟ᱾ ᱟᱨ ᱡᱮᱢᱚᱱ ᱱᱤᱛᱚᱜ ᱥᱟᱹᱫᱷᱩ ᱢᱟᱨᱰᱤ, ᱟᱨ ᱡᱟᱦᱟᱸ ᱞᱮᱠᱟᱭ ᱠᱷᱮᱞ ᱠᱟᱱᱟ, ᱚᱱᱟ ᱠᱷᱚᱱ ᱡᱟᱹᱥᱛᱤ ᱯᱮᱦᱪᱟᱱ ᱢᱮᱱᱟᱜ ᱛᱟᱭᱟ, ᱟᱡᱟᱜ ᱯᱟᱨᱥᱚᱱᱟᱞ ᱢᱤᱫᱴᱟᱝ ᱤᱭᱩᱴᱩᱵᱽ ᱪᱮᱱᱮᱞ ᱢᱮᱱᱟᱜ ᱛᱟᱭᱟ, ᱦᱮᱸ ᱥᱮ, ᱡᱟᱦᱟᱸ ᱫᱚ ᱰᱮᱞᱤ ᱵᱚᱱ ᱧᱮᱞᱟ ᱦᱚᱲ ᱟᱵᱚ, ᱟᱨ ᱚᱱᱟ ᱤᱫᱤ ᱠᱟᱛᱮᱱ ᱦᱟᱸᱜ ᱩᱯᱨᱩᱢ ᱫᱚ ᱡᱟᱹᱥᱛᱤ ᱵᱟᱲᱦᱟᱣ ᱟᱠᱟᱱᱟ᱾ ᱛᱚ ᱪᱮᱫᱟᱜ ᱥᱮ ᱱᱤᱛᱚᱜ ᱟᱨᱦᱚᱸ ᱚᱱᱠᱟᱱ ᱟᱭᱢᱟ ᱟᱵᱚᱨᱮᱱ ᱱᱩᱠᱩ ᱟᱹᱫᱤᱵᱟᱹᱥᱤ ᱠᱚ ᱥᱮ ᱟᱵᱚ ᱥᱟᱱᱛᱟᱲ ᱨᱮᱱ ᱠᱷᱤᱞᱟᱲᱤ ᱠᱚ ᱢᱮᱱᱟᱜ ᱠᱚᱣᱟ ᱪᱮᱛᱟᱱ ᱞᱮᱵᱮᱞ ᱨᱮ, ᱛᱚ ᱩᱱᱠᱩ ᱠᱚ ᱵᱟᱵᱚ ᱩᱨᱩᱢᱮᱫ ᱠᱚᱣᱟ ᱪᱤᱠᱟᱹᱛᱮ? ᱛᱚ ᱚᱱᱟ ᱠᱷᱟᱹᱛᱤᱨ ᱱᱚᱣᱟ ᱥᱳᱥᱟᱞ ᱢᱤᱰᱤᱭᱟ ᱨᱮᱱᱟᱜ ᱯᱟᱣᱟᱨ ᱠᱟᱱᱟ, ᱥᱳᱥᱟᱞ ᱢᱤᱰᱤᱭᱟ ᱨᱮᱱᱟᱜ ᱮᱠᱴᱤᱵᱷ ᱠᱟᱱᱟ᱾ ᱡᱟᱦᱟᱸᱭ ᱦᱚᱲ ᱥᱳᱥᱟᱞ ᱢᱤᱰᱤᱭᱟ ᱨᱮ ᱥᱟᱶ ᱮᱠᱴᱤᱵᱷ ᱮ ᱛᱟᱦᱮᱱᱟ, ᱩᱱᱤᱭᱟᱜ ᱜᱮ ᱩᱯᱨᱩᱢ ᱡᱟᱹᱥᱛᱤ ᱨᱟᱠᱟᱵᱼᱟ, ᱦᱮᱸ ᱥᱮ᱾ ᱛᱚ ᱡᱟᱦᱟᱸᱭ ᱫᱚ ᱵᱤᱡᱚᱭ ᱢᱟᱨᱟᱱᱰᱤ, ᱩᱱᱤ ᱦᱚᱸᱛᱚ ᱢᱤᱫᱴᱟᱝ ᱟᱹᱰᱤ ᱢᱟᱨᱟᱝ ᱠᱷᱚᱱ ᱢᱟᱨᱟᱝ ᱱᱮᱥᱱᱟᱞ ᱠᱷᱤᱞᱟᱲᱤ ᱨᱮ ᱯᱷᱩᱴᱵᱚᱞ ᱮ ᱜᱟᱛᱮ ᱠᱟᱱᱟ ᱥᱮ ᱮᱱᱮᱡ ᱟᱠᱟᱫ᱾ ᱛᱚ ᱩᱱᱤᱭᱟᱜ ᱮᱱᱮᱡ ᱯᱚᱦᱪᱟᱱ ᱥᱮ ᱩᱱᱤᱭᱟᱜ ᱪᱮᱫᱟᱜ ᱮᱱᱮᱡ ᱵᱟᱝ ᱦᱤᱡᱩᱜ ᱠᱟᱱᱟ? ᱛᱚ ᱥᱟᱱᱟᱢ ᱱᱚᱣᱟ ᱠᱚᱫᱚ ᱥᱳᱥᱟᱞ ᱢᱤᱰᱤᱭᱟ ᱨᱮᱱᱟᱜ ᱢᱤᱫᱴᱟᱝ ᱯᱟᱣᱟᱨ ᱠᱟᱱᱟ, ᱦᱮᱸ ᱥᱮ᱾ ᱛᱚ ᱚᱱᱟᱜᱤᱧ ᱞᱟᱹᱭ ᱛᱟᱵᱚᱱᱟ᱾ ᱛᱚ ᱴᱷᱤᱠ ᱜᱮᱭᱟ, ᱱᱤᱛᱚᱜ ᱫᱚ ᱦᱟᱸᱜ ᱱᱚᱜᱼᱚᱭ ᱜᱟᱹᱰᱤ ᱠᱚ ᱥᱟᱯᱷᱟ ᱤᱫᱤᱭᱮᱱᱟ᱾ ᱛᱚ ᱱᱟᱥᱮᱱᱟᱜ ᱦᱟᱸᱜ ᱵᱚᱲᱟᱜᱩᱲᱟᱹ ᱨᱮ ᱠᱟᱹᱢᱤ ᱢᱮᱱᱟᱜ ᱛᱤᱧᱟᱹ, ᱱᱚᱣᱟ ᱯᱮᱱ ᱠᱟᱨᱰ ᱮᱯᱞᱟᱭ ᱵᱟᱠᱷᱨᱟ, ᱟᱨ ᱚᱱᱟᱜᱤᱧ ᱪᱟᱞᱟᱜ ᱠᱟᱱᱟ᱾ ᱱᱤᱛᱚᱜ ᱱᱚᱜᱼᱚᱭ ᱦᱟᱸᱜ 4 ᱵᱟᱡᱮ ᱜᱟᱱ ᱦᱩᱭᱩᱜ ᱠᱟᱱᱟ, ᱦᱮᱸ ᱥᱮ᱾ ᱢᱟᱥᱮ ᱴᱟᱭᱤᱢ, ᱦᱳᱭ, 4 ᱵᱟᱡᱮ ᱦᱩᱭᱩᱜ ᱞᱟᱹᱜᱤᱫᱚᱜ ᱠᱟᱱᱟ, ᱦᱮᱸ ᱥᱮ᱾ ᱛᱚ ᱴᱷᱤᱠ ᱜᱮᱭᱟ, ᱡᱟᱹᱥᱛᱤ ᱵᱟᱝᱟ, ᱰᱟᱭᱨᱮᱠᱴ ᱦᱟᱸᱰᱮ ᱜᱮᱵᱚᱱ ᱪᱟᱞᱟᱜᱼᱟ ᱵᱟᱦᱨᱟᱜᱩᱲᱟ, ᱟᱨ ᱚᱸᱰᱮ ᱜᱮ ᱱᱟᱥᱮᱱᱟᱜ ᱵᱚᱱ, ᱚᱱᱛᱮᱧ ᱫᱮᱠᱷᱟᱣ ᱟᱯᱮᱭᱟ ᱥᱤᱱ ᱠᱚ ᱱᱟᱥᱮᱱᱟᱜ, ᱦᱮᱸ ᱥᱮ᱾ ᱡᱟᱹᱥᱛᱤ ᱫᱚ ᱵᱟᱝ ᱨᱮᱦᱚᱸ ᱱᱟᱥᱮᱱᱟᱜ ᱤᱧ ᱫᱮᱠᱷᱟᱣ ᱟᱯᱮᱭᱟ᱾ ᱟᱨ ᱯᱷᱟᱭᱱᱟᱞ ᱱᱤᱛᱚᱜ ᱵᱚᱲᱟᱜᱩᱲᱟᱹ ᱥᱮᱴᱮᱨ ᱦᱩᱭ ᱠᱟᱛᱮᱱ ᱡᱟᱦᱟᱸ ᱛᱤᱱᱟᱹᱜ ᱠᱟᱹᱢᱤ ᱛᱟᱦᱮᱸ ᱠᱟᱱᱟ, ᱢᱮᱱᱫᱚ ᱱᱚᱣᱟ ᱦᱟᱸᱜ ᱟᱫᱷᱟᱨ ᱠᱟᱨᱰ, ᱵᱟᱹᱦᱩ ᱵᱟᱠᱷᱨᱟ ᱟᱫᱷᱟᱨ ᱠᱟᱨᱰ ᱩᱰᱩᱠ ᱦᱚᱪᱚ ᱦᱩᱭᱱᱟ, ᱦᱮᱸ ᱥᱮ, ᱟᱨ ᱯᱮᱱ ᱠᱟᱨᱰ ᱵᱟᱠᱷᱨᱟ ᱮᱯᱞᱟᱭ ᱦᱩᱭᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱱᱚᱰᱮ ᱦᱟᱸᱜ ᱱᱤᱭᱩ ᱯᱨᱚᱠᱟᱥ ᱥᱴᱩᱰᱤᱭᱳ, ᱦᱮᱸ ᱥᱮ᱾ ᱟᱨ ᱥᱟᱢᱱᱮ ᱨᱮ ᱱᱚᱛᱮ ᱦᱟᱸᱜ ᱵᱟᱡᱟᱨ ᱯᱮ ᱧᱮᱞ ᱫᱟᱲᱮᱭᱟᱜ ᱠᱟᱱ ᱛᱟᱵᱚᱱᱟ᱾ ᱛᱚ ᱴᱷᱤᱠ ᱜᱮᱭᱟ, ᱡᱟᱹᱥᱛᱤ ᱵᱟᱵᱚ ᱵᱤᱞᱚᱢᱟ, ᱱᱤᱛᱚᱜ ᱚᱲᱟᱜ ᱦᱚᱸ ᱪᱟᱞᱟᱣ ᱦᱩᱭᱩᱜᱼᱟ ᱞᱚᱜᱚᱱ ᱫᱷᱟᱨᱟ, ᱦᱮᱸ ᱥᱮ᱾ ᱟᱨ ᱤᱱᱟᱹ ᱜᱮ ᱛᱟᱦᱮᱸ ᱠᱟᱱᱟ ᱠᱟᱹᱢᱤ ᱫᱚ, ᱟᱫᱷᱟᱨ ᱠᱟᱨᱰ ᱩᱰᱩᱠ ᱠᱟᱛᱮᱫ ᱯᱮᱱ ᱠᱟᱨᱰ ᱵᱟᱠᱷᱨᱟ ᱮᱯᱞᱟᱭ ᱞᱟᱹᱜᱤᱫ᱾ ᱛᱚ ᱚᱱᱟ ᱜᱮ ᱛᱟᱦᱮᱸ ᱠᱟᱱᱟ ᱠᱟᱹᱢᱤ ᱮᱢᱟᱨᱡᱮᱱᱥᱤ ᱫᱚ᱾ ᱛᱚ ᱴᱷᱤᱠ ᱜᱮᱭᱟ, ᱱᱤᱛᱚᱜ ᱫᱚ ᱚᱲᱟᱜ ᱵᱚᱱ ᱨᱩᱣᱟᱹᱲ ᱞᱮᱱ ᱜᱮ, ᱱᱟᱥᱮᱱᱟᱜ ᱵᱚᱲᱟᱜᱩᱲᱟᱹ ᱵᱟᱡᱟᱨ ᱵᱚᱱ ᱧᱮᱞ ᱧᱚᱜᱟ᱾ ᱟᱨ ᱛᱮᱦᱮᱧ ᱢᱟ ᱟᱹᱰᱤ ᱡᱳᱨ ᱜᱮ ᱨᱮᱭᱟᱲ ᱠᱟᱱᱟ, ᱟᱹᱰᱤ ᱡᱳᱨ ᱨᱮᱭᱟᱲ ᱠᱟᱱᱟ, ᱢᱟᱱᱮ ᱥᱮᱛᱟᱜ ᱠᱷᱚᱱᱮ ᱫᱟᱜᱮᱜᱼᱟ, ᱫᱟᱜᱮᱜᱼᱟ, ᱮᱠᱫᱚᱢ ᱫᱤᱱ ᱥᱟᱨᱟ ᱢᱤᱫ ᱵᱟᱨ ᱫᱚ ᱡᱚᱨᱚ ᱟᱠᱟ ᱜᱮ ᱢᱮᱱᱟᱜᱼᱟ᱾ ᱛᱚ ᱵᱚᱲᱟᱜᱩᱲᱟᱹ ᱡᱟᱦᱟᱸ ᱞᱮᱠᱟᱧ ᱪᱟᱞᱟᱣ ᱞᱮᱱᱟ ᱠᱟᱹᱢᱤ ᱵᱟᱠᱷᱨᱟ, ᱢᱮᱱᱫᱚ ᱱᱚᱣᱟ ᱯᱮᱱ ᱠᱟᱨᱰ ᱵᱟᱠᱷᱨᱟ ᱮᱯᱞᱟᱭ ᱞᱟᱹᱜᱤᱫ ᱛᱤᱧ ᱪᱟᱞᱟᱣ ᱞᱮᱱᱟ᱾ ᱛᱚ ᱚᱱᱛᱮ ᱠᱷᱚᱱ ᱨᱩᱣᱟᱹᱲ ᱠᱟᱹᱱᱟᱹᱧ ᱟᱨ ᱱᱤᱛᱚᱜ ᱫᱚ ᱚᱱᱟ ᱯᱚᱦᱚᱞ ᱨᱮ ᱢᱮᱱᱟᱜ ᱟᱠᱟᱫᱤᱧᱟ᱾ ᱟᱫᱚ ᱱᱚᱣᱟ ᱞᱟᱦᱟᱨᱮ ᱢᱤᱫᱴᱟᱝ ᱜᱩᱭᱦᱟᱹᱯᱟᱞ ᱠᱚ ᱢᱮᱛᱟᱜ ᱠᱟᱱᱟ, ᱜᱩᱭᱦᱟᱹᱯᱟᱞ, ᱦᱮᱸ ᱥᱮ, ᱵᱮᱝᱠ ᱡᱟᱦᱟᱸ ᱨᱮ ᱢᱮᱱᱟᱜᱼᱟ, ᱵᱮᱝᱠ ᱚᱯᱷ ᱤᱱᱰᱤᱭᱟ ᱢᱮᱱᱟᱜᱼᱟ ᱜᱩᱭᱦᱟᱹᱯᱟᱞ, ᱚᱸᱰᱮ ᱜᱮ᱾ ᱛᱚ ᱢᱤᱫᱴᱟᱝ ᱫᱚᱠᱟᱱ ᱨᱤᱧ, ᱦᱳᱴᱮᱞ ᱨᱤᱧ ᱵᱚᱞᱚᱭᱮᱱᱟ, ᱟᱫᱚᱧ ᱢᱮᱛᱟᱭ ᱠᱟᱱᱟ, "ᱜᱚᱨᱚᱢ ᱠᱤ ᱟᱪᱷᱮ?" ᱦᱮᱸ ᱥᱮ, ᱱᱚᱛᱮᱱᱟᱜ ᱵᱷᱟᱥᱟ ᱛᱤᱧ ᱢᱮᱛᱟᱭ ᱠᱟᱱᱟ, "ᱜᱚᱨᱚᱢ ᱠᱤ ᱟᱪᱷᱮ?" ᱟᱫᱚ ᱢᱤᱫᱴᱟᱝ ᱫᱚᱠᱟᱱ ᱨᱤᱱᱤᱡ ᱡᱟᱦᱟᱸᱭ ᱮᱢᱚᱜᱤᱡ ᱢᱮᱱᱟᱭᱟ, ᱩᱱᱤ ᱞᱟᱹᱭ ᱠᱮᱜᱼᱟᱭ, "ᱠᱚᱲᱦᱟ", ᱦᱮᱸ ᱥᱮ, ᱟᱫᱚ ᱡᱟᱦᱟᱸ ᱨᱮ ᱵᱮᱱᱟᱜ ᱠᱟᱱᱟ ᱦᱟᱸᱜ, ᱚᱱᱟ ᱠᱚᱲᱦᱟ ᱜᱚᱨᱚᱢ ᱟᱪᱷᱮ, ᱞᱟᱹᱭ ᱠᱮᱜᱼᱟᱭ, ᱦᱮᱸ᱾ ᱟᱫᱚᱧ ᱢᱮᱛᱟᱭ ᱠᱟᱱᱟ, "ᱫᱮ ᱛᱚᱵᱮ 10 ᱴᱟᱠᱟ ᱫᱮ᱾" ᱟᱫᱚ ᱮᱱᱠᱷᱟᱱ ᱡᱚᱛᱚ ᱠᱚ ᱞᱟᱸᱫᱟ ᱠᱮᱜᱼᱟ, ᱦᱮᱸ ᱥᱮ᱾ ᱟᱫᱚᱧ ᱞᱟᱹᱭᱮᱜᱼᱟ, ᱡᱟᱦᱟᱸ ᱞᱮᱠᱟ ᱠᱚᱥᱪᱟᱱ ᱚᱱᱠᱟ ᱜᱮ ᱮᱱᱥᱟᱨ, ᱦᱮᱸ ᱥᱮ᱾ ᱛᱚ ᱴᱷᱤᱠ ᱜᱮ ᱛᱟᱵᱚᱱᱟ, ᱱᱤᱛᱚᱜ ᱫᱚ ᱱᱚᱜᱼᱚᱭ ᱦᱟᱸᱜ ᱡᱚᱛᱮᱯᱟᱲᱤ ᱯᱚᱨ ᱨᱮ ᱢᱮᱱᱟᱜ ᱟᱠᱟᱫᱤᱧᱟ᱾ ᱟᱨ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱫᱚᱥᱟᱨ ᱵᱷᱤᱰᱤᱭᱳ ᱨᱮᱵᱚᱱ ᱧᱟᱯᱟᱢᱟ᱾ ᱟᱨ ᱱᱚᱰᱮ ᱢᱤᱫᱴᱟᱝ ᱡᱟᱥᱴ ᱱᱤᱛᱚᱜ ᱫᱷᱟᱨᱟ ᱜᱮ ᱢᱤᱫᱴᱟᱝ ᱤᱭᱩᱴᱩᱵᱟᱨ ᱥᱮ ᱢᱤᱫᱴᱟᱝ ᱤᱭᱟᱹ ᱥᱟᱞᱟᱜ ᱤᱧ ᱧᱟᱯᱟᱢᱮᱱᱟ᱾ ᱛᱚ ᱩᱱᱤᱧ ᱠᱩᱞᱤᱧ ᱠᱟᱱᱟ ᱡᱮ, "ᱟᱢᱟᱜ ᱪᱮᱱᱮᱞ ᱧᱩᱛᱩᱢ ᱪᱮᱫ?" ᱟᱫᱚᱧ ᱞᱟᱹᱭᱮᱫᱼᱟ, "ᱥᱟᱱᱛᱟᱞ ᱥᱩᱨ ᱜᱷᱟᱨᱚᱸᱡᱽ", ᱦᱮᱸ ᱥᱮ ᱵᱟᱝ, ᱪᱷᱟᱠᱩᱱᱟᱛᱷ ᱥᱚᱨᱮᱱ ᱛᱮᱦᱚᱸ ᱥᱟᱨᱪ ᱞᱮᱠᱷᱟᱱ ᱦᱤᱡᱩᱜᱼᱟ᱾ ᱛᱚ ᱚᱱᱟ ᱠᱷᱟᱹᱛᱤᱨ ᱤᱧ ᱞᱟᱹᱭᱟ, ᱡᱟᱦᱟᱸ ᱛᱤᱱᱟᱹᱜ ᱪᱮᱱᱮᱞ ᱨᱮᱯᱮ ᱱᱟᱣᱟ ᱜᱮ ᱛᱟᱵᱚᱱᱟ, ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱟᱞᱮ ᱟᱹᱛᱩ ᱥᱩᱨ ᱨᱮᱜᱮ ᱦᱟᱸᱜ ᱵᱷᱩᱞᱞᱩᱵᱚᱱᱤ ᱢᱮᱱᱛᱮ ᱚᱸᱰᱮ ᱯᱟᱛᱟ ᱦᱩᱭᱩᱜ ᱠᱟᱱᱟ ᱛᱮᱦᱮᱧ ᱜᱮ, ᱦᱮᱸ ᱥᱮ᱾ ᱟᱨ ᱵᱟᱹᱧ ᱪᱟᱞᱟᱜ ᱠᱟᱱᱟ, ᱟᱹᱰᱤ ᱡᱳᱨ ᱨᱮᱭᱟᱲ ᱠᱟᱱᱟ, ᱟᱹᱰᱤ ᱠᱟᱡᱟᱠ ᱨᱮᱭᱟᱲ ᱠᱟᱱᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱝᱠᱟ ᱜᱮ, ᱟᱨ ᱫᱚᱥᱟᱨ ᱵᱷᱤᱰᱤᱭᱳ ᱨᱮ ᱧᱟᱯᱟᱢᱟ᱾ ᱛᱚ ᱥᱟᱱᱟᱢ ᱠᱚ ᱛᱟᱦᱮᱱ ᱠᱟᱱᱟ ᱤᱧ ᱯᱟᱦᱴᱟ ᱥᱮᱱ ᱠᱷᱚᱱ ᱫᱚ ᱢᱩᱪᱟᱹᱫ ᱡᱚᱦᱟᱨ᱾